ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱥᱟᱱᱛᱟᱞᱤ ᱥᱯᱮᱥᱟᱞ ᱠᱷᱚᱵᱚᱨ ᱟᱠᱷᱲᱟ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱱᱤᱛ ᱵᱚᱱ ᱧᱮᱞᱟ ᱥᱟᱱᱛᱟᱲ ᱥᱟᱶ ᱡᱚᱯᱲᱟᱣ ᱟᱠᱟᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱦᱩᱜᱽᱞᱤ ᱦᱚᱱᱚᱛ ᱨᱮᱱᱟᱜ ᱯᱳᱞᱵᱟ ᱴᱚᱴᱷᱟ ᱠᱟᱥᱩᱱᱫᱤᱯᱟᱲᱟ ᱟᱹᱛᱩ ᱨᱮ ᱜᱩᱨᱩ ᱪᱮᱞᱟ ᱠᱚ ᱫᱟᱸᱥᱟᱭ ᱫᱟᱬᱟᱱ ᱠᱚ ᱩᱰᱩᱠ ᱟᱠᱟᱱᱟ᱾ ᱚᱱᱟ ᱥᱟᱶᱛᱮ ᱥᱟᱹᱨᱤ ᱫᱷᱚᱨᱚᱢ ᱨᱮᱱ ᱜᱩᱨᱩ ᱪᱮᱞᱟ, ᱯᱟᱴ ᱪᱮᱞᱟ ᱠᱚᱦᱚᱸ ᱫᱟᱸᱥᱟᱭ ᱵᱚᱸᱜᱟ ᱨᱮᱱᱟᱜ ᱢᱚᱬᱮ ᱢᱟᱦᱟ ᱛᱟᱭᱚᱢ ᱠᱷᱚᱱ ᱜᱮ ᱯᱮ ᱢᱟᱦᱟ ᱞᱟᱹᱜᱤᱫ ᱵᱷᱩᱣᱟᱹᱝ ᱜᱩᱨᱩ ᱠᱚ ᱟᱛᱮ ᱟᱹᱛᱩ ᱴᱚᱴᱷᱟ ᱨᱮ ᱫᱟᱸᱥᱟᱭ ᱫᱟᱬᱟᱱ ᱠᱚ ᱮᱛᱚᱦᱚᱵ ᱟᱠᱟᱫᱟ᱾ ᱥᱟᱱᱛᱟᱲ ᱥᱟᱶᱛᱟ ᱨᱮ ᱥᱮᱫᱟᱭ ᱠᱷᱚᱱ ᱜᱮ ᱱᱚᱣᱟ ᱨᱟᱭ ᱨᱤᱛ ᱠᱚ ᱢᱟᱱᱟᱣ ᱵᱟᱛᱟᱣ ᱟᱹᱜᱩᱭᱮᱫ ᱛᱟᱦᱮᱸ ᱠᱟᱱᱟ᱾ ᱚᱱᱟᱛᱮ ᱱᱤᱛ ᱦᱚᱸ ᱟᱵᱚ ᱥᱟᱱᱛᱟᱲ ᱥᱟᱶᱛᱟ ᱨᱮᱱ ᱦᱚᱲ ᱠᱚ ᱱᱚᱣᱟ ᱫᱟᱸᱥᱟᱭ ᱫᱟᱬᱟᱱ ᱥᱮ ᱫᱟᱸᱥᱟᱭ ᱮᱱᱮᱡ ᱥᱮᱨᱮᱧ ᱠᱚ ᱥᱟᱵ ᱫᱚᱦᱚ ᱟᱠᱟᱫᱟ᱾ ᱟᱨ ᱚᱱᱠᱟ ᱞᱮᱠᱟᱜᱮ ᱡᱟᱣ ᱥᱮᱨᱢᱟ ᱫᱟᱸᱥᱟᱭ ᱪᱟᱸᱫᱳ ᱨᱮ ᱯᱮ ᱢᱟᱦᱟ ᱟᱨ ᱵᱟᱝᱠᱷᱟᱱ ᱢᱚᱬᱮ ᱢᱟᱦᱟ ᱜᱩᱨᱩ ᱪᱮᱞᱟ ᱠᱚ ᱟᱛᱮ ᱫᱟᱸᱥᱟᱭ ᱫᱟᱬᱟᱱ ᱠᱚ ᱩᱰᱩᱠᱚᱜ ᱠᱟᱱᱟ᱾ ᱥᱚᱨᱚᱜᱽ ᱯᱩᱨᱤ ᱠᱷᱚᱱᱟᱜ ᱴᱷᱟᱹᱠᱩᱨ ᱡᱚᱠᱷᱚᱱ ᱢᱟᱹᱱᱢᱤᱭᱟᱜ ᱮᱸᱫᱽᱨᱮ ᱛᱮ ᱢᱟᱹᱱᱢᱤ ᱟᱭᱟᱜ ᱠᱟᱛᱷᱟ ᱠᱚ ᱛᱟᱞᱚᱢ ᱯᱟᱨᱚᱢᱮᱫ ᱠᱷᱟᱹᱛᱤᱨ ᱩᱱ ᱡᱚᱠᱷᱚᱱ ᱴᱷᱟᱹᱠᱩᱨ ᱥᱚᱨᱢᱚᱯᱩᱨᱤ ᱠᱷᱚᱱᱟᱜ ᱮᱸᱫᱽᱨᱮ ᱠᱟᱛᱮ ᱫᱷᱟᱹᱨᱛᱤ ᱯᱩᱨᱤ ᱨᱮ ᱥᱤᱧ ᱵᱤᱨ ᱢᱟᱱ ᱵᱤᱨ ᱨᱮ ᱥᱮᱸᱜᱮᱞ ᱫᱟᱜ ᱮ ᱡᱟᱹᱲᱤ ᱦᱚᱪᱚ ᱞᱮᱫᱟ᱾ ᱚᱱᱟ ᱥᱮᱸᱜᱮᱞ ᱫᱟᱜ ᱡᱟᱦᱟᱸ ᱡᱟᱹᱲᱤ ᱞᱮᱱ ᱫᱚ, ᱚᱱᱟ ᱥᱮᱸᱜᱮᱞ ᱫᱟᱜ ᱤᱬᱤᱡ ᱞᱟᱹᱜᱤᱫ ᱥᱚᱭᱚᱝ ᱥᱚᱨᱚᱜᱽᱯᱩᱨᱤ ᱠᱷᱚᱱᱟᱜ ᱴᱷᱟᱹᱠᱨᱟᱹᱱ ᱟᱭᱳ ᱟᱭᱟᱜ ᱥᱟᱱᱟᱢᱟᱜ ᱥᱟᱯᱟᱵ ᱞᱤᱴᱟᱹ ᱟᱛᱮ ᱠᱳᱞ ᱠᱟᱛᱮ, ᱚᱱᱟ ᱥᱟᱯᱟᱵ ᱟᱛᱮ ᱜᱮ ᱛᱮᱦᱮᱧ ᱫᱷᱟᱹᱨᱛᱤᱯᱩᱨᱤ ᱨᱮᱱ ᱥᱟᱱᱟᱢ ᱢᱟᱹᱱᱢᱤ ᱠᱚᱴᱷᱮᱡ ᱱᱚᱣᱟ ᱞᱤᱯᱷᱩᱨ ᱠᱚᱞᱜᱟ, ᱠᱟᱸᱥᱟᱭ ᱥᱟᱱᱟᱢᱟᱜ ᱜᱮ ᱪᱟᱞ ᱟᱠᱟᱫᱟᱭ᱾ ᱥᱩᱱᱩᱢ ᱥᱤᱸᱫᱩᱨ, ᱟᱭᱱᱚᱢ, ᱠᱟᱡᱽᱨᱟ ᱟᱹᱴᱤ ᱨᱮᱱᱟᱜ ᱟᱭᱱᱚᱢ, ᱥᱟᱱᱟᱢ ᱠᱚᱜᱮ ᱪᱟᱞ ᱟᱠᱟᱫᱟᱭ᱾ ᱱᱚᱣᱟ ᱪᱟᱞ ᱠᱟᱛᱮ ᱱᱚᱣᱟ ᱤᱫᱤ ᱠᱟᱛᱮ ᱞᱮ ᱫᱤᱥᱚᱢ ᱫᱤᱥᱚᱢ ᱟᱥᱮᱱ ᱮᱫᱟᱞᱮ, ᱴᱷᱟᱹᱠᱩᱨ ᱴᱷᱟᱹᱠᱨᱟᱹᱱ ᱞᱮ ᱞᱤᱞᱟᱹᱭᱮᱫᱟ᱾ ᱡᱷᱟᱲᱜᱨᱟᱢ ᱦᱚᱱᱚᱛ ᱨᱮᱭᱟᱜ ᱵᱮᱞᱯᱟᱦᱟᱲᱤ ᱵᱟᱡᱟᱨ ᱴᱚᱴᱷᱟ ᱨᱮ ᱟᱹᱫᱤᱵᱟᱹᱥᱤ ᱥᱟᱱᱛᱟᱲ ᱜᱟᱛᱟᱠ ᱨᱮᱱ ᱦᱚᱲ ᱫᱟᱸᱥᱟᱭ ᱫᱟᱬᱟᱱ ᱠᱚ ᱩᱰᱩᱠ ᱟᱠᱟᱱᱟ᱾ ᱫᱤᱥᱚᱢ ᱨᱮᱭᱟᱜ ᱵᱷᱮᱜᱟᱨ ᱵᱷᱮᱜᱟᱨ ᱴᱚᱴᱷᱟ ᱨᱮᱦᱚᱸ ᱫᱟᱸᱥᱟᱭ ᱵᱚᱸᱜᱟ ᱨᱮᱭᱟᱜ ᱢᱚᱬᱮ ᱢᱟᱦᱟ ᱵᱟᱝᱠᱷᱟᱱ ᱯᱮ ᱢᱟᱦᱟ ᱫᱚ ᱫᱟᱸᱥᱟᱭ ᱫᱟᱬᱟᱱ ᱠᱚ ᱩᱰᱩᱠᱚᱜ ᱜᱮᱭᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱠᱟᱹᱢᱤᱭᱟᱹ ᱠᱚᱣᱟᱜ ᱠᱩᱨᱩᱢᱩᱴᱩ ᱛᱮ ᱯᱩᱨᱵᱤ ᱥᱤᱝᱵᱷᱩᱢ ᱦᱚᱱᱚᱛ ᱨᱮᱱᱟᱜ ᱜᱷᱟᱴᱥᱤᱞᱟ ᱵᱟᱠᱷᱩᱞ ᱟᱹᱛᱩ ᱨᱮ ᱢᱤᱫ ᱢᱟᱨᱟᱝ ᱦᱮᱞᱢᱮᱞ ᱠᱚ ᱫᱚᱦᱚ ᱟᱠᱟᱫᱟ᱾ ᱚᱱᱟ ᱦᱮᱞᱢᱮᱞ ᱨᱮ ᱫᱷᱟᱲ ᱫᱤᱥᱚᱢ, ᱠᱩᱪᱩᱝ ᱫᱤᱥᱚᱢ, ᱯᱟᱛᱠᱚᱢ ᱫᱤᱥᱚᱢ, ᱵᱟᱨᱦᱟ ᱫᱤᱥᱚᱢ, ᱵᱷᱚᱸᱡᱽ ᱫᱤᱥᱚᱢ ᱨᱮᱱ ᱫᱤᱥᱚᱢ ᱯᱟᱨᱜᱟᱱᱟ ᱵᱟᱵᱟ ᱥᱟᱶᱛᱮ ᱢᱟᱹᱡᱷᱤ ᱵᱟᱵᱟ, ᱱᱟᱭᱠᱮ ᱵᱟᱵᱟ ᱠᱚ ᱥᱮᱴᱮᱨ ᱠᱟᱛᱮ ᱜᱟᱞᱚᱪ ᱟᱠᱚ᱾ ᱪᱮᱫᱟᱜ ᱥᱮ ᱱᱟᱦᱟᱜ ᱚᱠᱛᱮ ᱨᱮ ᱥᱟᱱᱛᱟᱲ ᱥᱟᱶᱛᱟ ᱨᱮᱱᱟᱜ ᱢᱟᱹᱡᱷᱤ ᱯᱟᱨᱜᱟᱱᱟ ᱥᱚᱥᱟᱥᱚᱱ ᱨᱮ ᱵᱟᱹᱲᱤᱡ ᱮᱥᱮᱨ ᱥᱚᱲᱚ ᱵᱚᱞᱚ ᱟᱠᱟᱱᱟ᱾ ᱚᱱᱟ ᱠᱚ ᱡᱟᱸᱜᱮ ᱫᱟᱨᱟᱢ ᱞᱟᱹᱜᱤᱫ ᱜᱮ ᱱᱚᱣᱟ ᱦᱮᱞᱢᱮᱞ ᱫᱚᱠᱚ ᱥᱟᱯᱲᱟᱣ ᱟᱠᱟᱫᱟ᱾ ᱵᱷᱟᱨᱚᱛ ᱫᱤᱥᱚᱢ ᱫᱚ ᱡᱩᱣᱟᱹᱱ ᱫᱤᱥᱚᱢ ᱠᱟᱱᱟ, ᱢᱮᱱᱮᱫ ᱵᱷᱟᱨᱚᱛ ᱫᱤᱥᱚᱢ ᱨᱮ ᱡᱚᱛᱚ ᱠᱷᱚᱱ ᱡᱟᱹᱥᱛᱤ ᱡᱩᱣᱟᱹᱱ ᱢᱮᱱᱟᱜ ᱠᱚᱣᱟ᱾ ᱵᱷᱟᱨᱚᱛ ᱫᱤᱥᱚᱢ ᱨᱮ 35 ᱠᱳᱴᱤ 6 ᱞᱟᱠᱷ ᱡᱩᱣᱟᱹᱱ ᱢᱮᱱᱟᱜ ᱠᱚᱣᱟ᱾ ᱱᱚᱣᱟ ᱫᱚ ᱫᱷᱟᱹᱨᱛᱤ ᱡᱟᱠᱟᱛ ᱨᱮᱱᱟᱜ ᱥᱟᱱᱟᱢ ᱫᱤᱥᱚᱢ ᱠᱷᱚᱱ ᱡᱟᱹᱥᱛᱤᱭᱟ᱾ ᱵᱷᱟᱨᱚᱛ ᱫᱤᱥᱚᱢ ᱨᱮ ᱡᱩᱣᱟᱹᱱ ᱫᱟᱲᱮ ᱵᱟᱹᱲᱛᱤ ᱜᱮ ᱠᱷᱟᱱ ᱥᱟᱱᱛᱟᱲ ᱥᱚᱢᱟᱡᱽ ᱨᱮᱦᱚᱸ ᱱᱚᱣᱟ ᱡᱩᱣᱟᱹᱱ ᱫᱟᱲᱮ ᱨᱮᱱᱟᱜ ᱚᱵᱷᱟᱵᱽ ᱵᱟᱹᱱᱩᱜᱼᱟ᱾ ᱥᱚᱢᱟᱡᱽ ᱨᱮᱱᱟᱜ ᱥᱮᱨᱣᱟ ᱟᱹᱨᱤᱪᱟᱹᱞᱤ ᱥᱟᱱᱟᱢ ᱠᱚᱜᱮ ᱫᱩᱜ ᱫᱚᱦᱚ ᱫᱚ ᱥᱟᱱᱟᱢ ᱦᱚᱲ ᱠᱚᱣᱟᱜ ᱫᱟᱭᱵᱷᱟᱨ ᱠᱟᱱᱟ, ᱢᱮᱱᱠᱷᱟᱱ ᱡᱟᱦᱟᱸ ᱛᱤᱱ ᱵᱷᱳᱨ ᱱᱚᱣᱟ ᱵᱟᱵᱚᱛ ᱛᱮ ᱡᱩᱣᱟᱹᱱ ᱠᱚ ᱵᱟᱝ ᱠᱚ ᱵᱩᱡᱷᱟᱹᱣᱟ ᱟᱨ ᱥᱮᱞᱮᱫᱚᱜᱼᱟ, ᱩᱱ ᱵᱷᱳᱨ ᱟᱜᱟᱢ ᱯᱤᱲᱦᱤ ᱥᱚᱢᱟᱡᱽ ᱩᱛᱱᱟᱹᱣ ᱟᱨ ᱟᱹᱨᱤᱪᱟᱹᱞᱤ ᱥᱮᱨᱣᱟ ᱵᱟᱧᱪᱟᱣ ᱨᱮᱠᱚ ᱛᱟᱭᱱᱚᱢᱚᱜᱼᱟ᱾ ᱱᱚᱣᱟ ᱥᱟᱱᱟᱢ ᱠᱟᱛᱷᱟ ᱠᱚ ᱩᱭᱦᱟᱹᱨ ᱠᱟᱛᱮ ᱜᱮ ᱢᱟᱹᱡᱷᱤ ᱯᱟᱨᱜᱟᱱᱟ ᱢᱚᱦᱚᱞ ᱠᱩᱨᱩᱢᱩᱴᱩ ᱛᱮ ᱛᱤᱦᱤᱧ ᱡᱷᱟᱲᱠᱷᱚᱸᱰ ᱯᱚᱱᱚᱛ ᱜᱷᱟᱴᱥᱤᱞᱟ ᱨᱮ ᱪᱤᱨᱜᱟᱹᱞ ᱠᱚ ᱞᱟᱹᱜᱤᱫ ᱛᱮ ᱛᱤᱦᱤᱧ ᱢᱤᱫᱴᱟᱝ ᱢᱟᱨᱟᱝ ᱫᱩᱯᱲᱩᱵ ᱦᱩᱭ ᱥᱟᱹᱛ ᱟᱠᱟᱱᱟ᱾ ᱱᱚᱣᱟ ᱦᱮᱞᱢᱮᱞ ᱨᱮ ᱫᱷᱟᱲ ᱫᱤᱥᱚᱢ, ᱠᱩᱪᱩᱱ ᱫᱤᱥᱚᱢ, ᱯᱟᱛᱠᱚᱢ ᱫᱤᱥᱚᱢ, ᱵᱟᱨᱦᱟ ᱫᱤᱥᱚᱢ, ᱵᱷᱚᱸᱡᱽ ᱫᱤᱥᱚᱢ ᱠᱚᱨᱮᱱ ᱫᱤᱥᱚᱢ ᱯᱟᱨᱜᱟᱱᱟ ᱠᱷᱚᱱ ᱥᱮᱞᱮᱫ ᱞᱮᱱ ᱛᱟᱦᱮᱱᱟᱠᱚ᱾ ᱱᱚᱣᱟ ᱦᱮᱞᱢᱮᱞ ᱨᱮ ᱥᱚᱢᱟᱡᱽ ᱞᱟᱲᱟᱣᱱᱟ ᱨᱮ ᱢᱚᱬᱮ ᱦᱚᱲᱟᱜ ᱠᱟᱹᱢᱤ ᱥᱟᱶᱛᱮ ᱥᱟᱱᱛᱟᱞ ᱠᱚᱣᱟᱜ ᱦᱚᱠ ᱟᱭᱫᱟᱨ ᱵᱟᱵᱚᱛ ᱛᱮ ᱜᱟᱯᱟᱞᱢᱟᱨᱟᱣ ᱦᱩᱭ ᱞᱮᱱ ᱛᱟᱦᱮᱸᱫ᱾ ᱛᱮᱦᱮᱧ ᱫᱚ ᱱᱟᱦᱟᱜ ᱯᱩᱨᱟᱹ ᱚᱱᱟ ᱠᱚᱞᱦᱟᱱ ᱨᱮᱱ ᱡᱟᱦᱟᱸ ᱛᱤᱱᱟᱹᱜ ᱜᱮ ᱢᱟᱹᱡᱷᱤ ᱠᱚ ᱯᱟᱨᱜᱟᱱᱟ ᱠᱚ ᱡᱟᱦᱟᱸ ᱥᱚᱥᱟᱱ ᱵᱮᱵᱚᱥᱛᱷᱟ ᱢᱮᱱᱟᱜᱼᱟ, ᱚᱱᱟ ᱛᱮᱦᱮᱧ ᱟᱹᱰᱤ ᱠᱤᱪᱷᱩ ᱡᱟᱭᱜᱟ ᱨᱮ ᱟᱹᱨᱤᱪᱟᱹᱞᱤ ᱨᱮ ᱵᱟᱹᱲᱤᱡ ᱦᱩᱭᱩᱜ ᱠᱟᱱᱟ᱾ ᱟᱫᱚ ᱚᱱᱟ ᱵᱟᱵᱚᱫ ᱛᱮᱜᱮ ᱛᱮᱦᱮᱧ ᱪᱚᱨᱪᱟ ᱦᱩᱭᱩᱜ ᱠᱟᱱᱟ᱾ ᱠᱤᱪᱷᱩ ᱠᱤᱪᱷᱩ ᱯᱤᱲ ᱨᱮ ᱯᱟᱨᱜᱟᱱᱟ ᱠᱚᱦᱚᱸ ᱵᱟᱠᱚ ᱴᱷᱤᱠᱟᱹᱜ ᱠᱟᱱᱟ, ᱯᱚᱧᱪᱟᱭᱮᱛ ᱣᱟᱭᱤᱡᱽ ᱯᱟᱨᱜᱟᱱᱟ ᱵᱮᱱᱟᱜ ᱠᱟᱱᱟ᱾ ᱚᱱᱟ ᱠᱚ ᱵᱟᱵᱚᱫ ᱤᱫᱤ ᱠᱟᱛᱮ ᱛᱮᱦᱮᱧ ᱟᱪᱟᱨ ᱵᱤᱪᱟᱹᱨ ᱢᱤᱫᱮᱜᱼᱟ ᱞᱮ ᱡᱮ ᱡᱮᱢᱚᱱ ᱪᱮ ᱟᱵᱚᱣᱟᱜ ᱥᱚᱥᱟᱥᱚᱱ ᱵᱮᱵᱚᱥᱛᱷᱟ ᱱᱟᱯᱟᱭ ᱛᱟᱦᱮᱱ ᱢᱟ ᱟᱨ ᱟᱛᱳ ᱠᱚᱦᱚᱸ ᱱᱟᱭ ᱱᱟᱯᱟᱭ ᱛᱟᱦᱮᱱ ᱢᱟ᱾ ᱡᱟᱦᱟᱸ ᱛᱤᱥ ᱠᱷᱚᱱ ᱥᱟᱱᱛᱟᱲ ᱥᱚᱢᱟᱡᱽ ᱨᱮ ᱨᱟᱡᱽᱟᱹᱨᱤ ᱥᱚᱲᱚ ᱵᱚᱞᱚ ᱟᱠᱟᱱᱟ, ᱩᱱ ᱠᱷᱚᱱ ᱜᱮ ᱥᱚᱢᱟᱡᱽ ᱨᱮᱱᱟᱜ ᱠᱟᱹᱢᱤ ᱦᱚᱨᱟ ᱨᱮ ᱟᱭᱢᱟ ᱟᱱᱟᱴ ᱥᱤᱨᱡᱟᱹᱣ ᱟᱠᱟᱱᱟ᱾ ᱡᱮ ᱱᱚᱜᱼᱚᱭ ᱟᱵᱚ ᱡᱟᱦᱟᱸ ᱛᱤᱱᱟᱹᱜ ᱜᱮ ᱟᱹᱫᱤᱵᱟᱹᱥᱤ ᱟᱹᱫᱤᱢ ᱠᱚ ᱢᱮᱱᱟᱜ ᱵᱚᱱᱟ, ᱥᱟᱱᱛᱟᱲ ᱠᱚ ᱢᱮᱱᱟᱜ ᱵᱚᱱᱟ, ᱟᱵᱚ ᱱᱟᱱᱟ ᱦᱚᱲ ᱱᱟᱱᱟ ᱨᱚᱠᱚᱢ ᱟᱭᱰᱤᱭᱟ ᱛᱟᱵᱚ ᱢᱮᱱᱟᱜᱼᱟ, ᱟᱵᱚᱣᱟᱜ ᱩᱭᱦᱟᱹᱨ ᱵᱷᱟᱵᱽᱱᱟ ᱢᱮᱱᱟᱜᱼᱟ ᱥᱚᱢᱟᱡᱽ ᱞᱟᱦᱟᱭ ᱞᱟᱹᱜᱤᱫ᱾ ᱚᱱᱟ ᱟᱵᱚᱣᱟᱜ ᱟᱭᱰᱤᱭᱟ ᱠᱚ ᱟᱵᱚᱨᱮᱱ ᱟᱹᱛᱩ ᱢᱟᱹᱡᱷᱤ ᱢᱚᱬᱮ ᱦᱚᱲ, ᱟᱵᱚᱨᱮᱱ ᱯᱟᱨᱜᱟᱱᱟ ᱵᱟᱵᱟ ᱠᱚ ᱥᱟᱢᱟᱝ ᱨᱮ ᱵᱚ ᱯᱨᱚᱯᱳᱡᱟᱞ ᱵᱚ ᱮᱢᱟ, ᱯᱨᱚᱥᱛᱟᱵ ᱵᱚ ᱮᱢᱟ, ᱚᱸᱰᱮ ᱚᱱᱟ ᱵᱚ ᱯᱟᱥ ᱦᱚᱪᱚᱭᱟ᱾ ᱚᱱᱟ ᱯᱟᱥ ᱠᱟᱛᱮᱫ ᱮᱱᱟᱝ ᱜᱮ ᱟᱵᱚ ᱫᱚ ᱥᱟᱶᱛᱟ ᱨᱮᱵᱚ ᱠᱟᱹᱢᱤᱭᱟ᱾ ᱚᱱᱠᱟ ᱠᱷᱟᱱ ᱪᱤᱠᱟᱹᱜᱼᱟ, ᱡᱟᱦᱟᱸ ᱜᱮᱵᱚ ᱠᱟᱹᱢᱤᱭᱟ, ᱚᱱᱟ ᱨᱮᱱᱟᱝ ᱢᱤᱫᱴᱟᱝ ᱱᱳᱴ ᱛᱟᱦᱮᱱᱟ ᱡᱮ ᱵᱟᱝ, ᱱᱚᱣᱟ ᱠᱟᱛᱷᱟ ᱫᱚ ᱱᱩᱭᱮ ᱯᱨᱚᱥᱛᱟᱵ ᱞᱮᱜᱼᱟ ᱥᱮ ᱱᱚᱣᱟ ᱫᱚ ᱯᱨᱚᱥᱛᱟᱵ ᱯᱟᱥ ᱠᱟᱛᱮ ᱜᱮ ᱠᱟᱹᱢᱤ ᱦᱩᱭᱩᱜ ᱠᱟᱱᱟ᱾ ᱱᱚᱝᱠᱟ ᱞᱮᱠᱷᱟᱱ ᱟᱵᱚ ᱢᱤᱫᱴᱟᱝ ᱡᱩᱢᱤᱫ ᱰᱟᱦᱟᱨ ᱨᱮᱵᱚ ᱦᱤᱡᱩᱜᱼᱟ᱾ ᱚᱠᱚᱭ ᱦᱚᱸ ᱱᱤᱡᱮ ᱠᱟᱨ ᱢᱚᱛᱚ ᱠᱟᱹᱢᱤ ᱥᱟᱱᱟᱭᱮ ᱠᱟᱱᱟ ᱥᱮ ᱱᱤᱡᱮ ᱠᱟᱨ ᱢᱚᱛᱚ ᱡᱟᱦᱟᱸᱭ ᱠᱟᱹᱢᱤᱭᱟᱭ, ᱚᱱᱟ ᱦᱟᱱᱛᱮ ᱵᱟᱭ ᱦᱤᱨᱤᱡ ᱯᱟᱹᱥᱤᱨᱚᱜᱼᱟ᱾ ᱱᱚᱣᱟ ᱜᱮ ᱤᱧᱟᱹᱜ ᱢᱮᱱ ᱫᱚ ᱡᱮ ᱢᱟᱹᱡᱷᱤ ᱢᱚᱬᱮ ᱦᱚᱲ ᱥᱮ ᱢᱟᱹᱡᱷᱤ ᱯᱟᱨᱜᱟᱱᱟ ᱠᱚᱴᱷᱮᱱ ᱜᱮ ᱟᱵᱚ ᱫᱚ ᱯᱨᱚᱥᱛᱟᱵ ᱵᱚ ᱫᱚᱦᱚᱭᱟ, ᱚᱸᱰᱮ ᱯᱟᱥ ᱠᱟᱛᱮ ᱜᱮᱵᱚ ᱠᱟᱹᱢᱤᱭᱟ᱾ ᱢᱟ᱾ ᱥᱟᱱᱛᱟᱲ ᱥᱚᱢᱟᱡᱽ ᱨᱮ ᱢᱟᱹᱡᱷᱤ ᱱᱟᱭᱠᱮ ᱠᱚ ᱦᱚᱛᱮᱛᱮ ᱟᱹᱛᱩ ᱫᱤᱥᱚᱢ ᱠᱚ ᱱᱟᱯᱟᱭ ᱱᱤᱨᱟᱹᱭ ᱨᱮ ᱢᱮᱱᱟᱜᱼᱟ᱾ ᱚᱱᱟ ᱠᱷᱟᱹᱛᱤᱨ ᱱᱤᱛ ᱨᱮᱱᱟᱜ ᱚᱠᱛᱚ ᱦᱚᱸ ᱥᱮᱫᱟᱭ ᱨᱮᱱᱟᱜ ᱢᱟᱹᱡᱷᱤ ᱥᱟᱥᱚᱱ ᱜᱮ ᱢᱟᱱᱟᱣ ᱵᱟᱛᱟᱣ ᱞᱟᱹᱠᱛᱤ ᱢᱮᱱᱟᱜᱼᱟ᱾ ᱛᱮᱦᱮᱧ ᱡᱟᱦᱟᱸ ᱱᱚᱰᱮ ᱫᱷᱟᱲ ᱫᱤᱥᱚᱢ ᱫᱮᱥ ᱯᱟᱨᱜᱟᱱᱟ ᱵᱟᱵᱟ ᱟᱠᱷᱲᱟ ᱨᱮ ᱡᱟᱦᱟᱸ ᱠᱚᱞᱦᱟᱱ ᱞᱮᱵᱮᱞ ᱨᱮ ᱡᱟᱦᱟᱸ ᱛᱤᱱᱟᱹᱜ ᱜᱮ ᱵᱮᱵᱚᱥᱛᱷᱟ ᱨᱮᱱ ᱦᱚᱲ ᱢᱮᱱᱟᱜ ᱠᱚᱣᱟ, ᱟᱹᱭᱩᱨᱤᱭᱟᱹ ᱠᱚ, ᱢᱟᱹᱡᱷᱤ ᱠᱚ, ᱯᱟᱨᱜᱟᱱᱟ ᱠᱚ, ᱟᱨ ᱵᱟᱝ ᱯᱟᱨᱟᱱᱤᱠ ᱠᱚ, ᱱᱟᱭᱠᱮ ᱠᱚ, ᱜᱚᱰᱮᱛ ᱠᱚ ᱟᱨ ᱢᱟᱹᱡᱷᱤ ᱦᱚᱯᱚᱱ ᱠᱚ, ᱥᱟᱱᱟᱢ ᱠᱚ ᱱᱚᱰᱮ ᱦᱮᱡ ᱠᱟᱛᱮ ᱥᱚᱢᱟᱡᱽ ᱨᱮᱱᱟᱜ ᱵᱮᱥᱟᱜ ᱵᱟᱹᱲᱤᱡᱟᱜ ᱚᱱᱟ ᱠᱚ ᱥᱟᱞᱟ ᱚᱰᱚᱠᱮᱜᱼᱟ᱾ ᱟᱨ ᱱᱚᱣᱟ ᱱᱤᱛᱚᱝᱟᱜ ᱚᱠᱛᱚ ᱨᱮ, ᱱᱤᱛᱚᱝᱟᱜ ᱥᱚᱥᱱᱚᱜ ᱡᱩᱜᱽ ᱡᱟᱦᱟᱸ ᱵᱚᱱ ᱢᱮᱱᱮᱜᱼᱟ, ᱱᱤᱛᱚᱝᱟᱜ ᱢᱚᱰᱟᱨᱱ ᱮᱡᱽ ᱡᱟᱦᱟᱸ ᱵᱚᱱ ᱢᱮᱱᱮᱜᱼᱟ, ᱱᱚᱣᱟ ᱥᱚᱢᱚᱭ ᱨᱮ ᱟᱹᱰᱤᱜᱟᱱ ᱨᱟᱭᱨᱤᱛ ᱡᱤᱱᱤᱥ ᱨᱮ ᱦᱟᱢᱞᱟ ᱦᱩᱭᱩᱜ ᱠᱟᱱᱟ᱾ ᱛᱮᱦᱮᱧ ᱱᱚᱣᱟ ᱥᱚᱢᱟᱡᱽ ᱨᱮᱱ ᱦᱚᱲ ᱟᱹᱰᱤ ᱥᱚᱠᱛᱚ ᱱᱚᱣᱟ ᱪᱤᱱᱛᱟᱹ ᱟᱨ ᱵᱷᱟᱹᱵᱤ ᱢᱮᱱᱟᱜᱼᱟ ᱡᱮ ᱛᱮᱦᱮᱧ ᱟᱵᱚᱣᱟᱜ ᱩᱱᱟᱹᱜ ᱪᱮᱦᱨᱟ ᱱᱚᱣᱟ ᱱᱟᱜᱟᱢ ᱢᱮᱱᱟᱜᱼᱟ, ᱱᱚᱣᱟ ᱱᱟᱜᱟᱢ ᱟᱵᱚ ᱵᱟᱧᱪᱟᱣ ᱪᱮᱠᱟ ᱵᱟᱵᱚᱱ ᱫᱟᱲᱮᱭᱟᱜ ᱠᱟᱱᱟ᱾ ᱛᱮᱦᱮᱧ ᱟᱵᱚ ᱦᱚᱭᱛᱳ ᱟᱹᱭᱤᱱ ᱟᱹᱨᱤ ᱞᱮᱠᱟ ᱛᱮᱦᱚᱸ ᱟᱹᱰᱤᱜᱟᱱ ᱫᱷᱟᱯ ᱨᱮ ᱴᱷᱟᱶ ᱢᱮᱱᱟᱜᱼᱟ, ᱥᱚᱝᱵᱤᱫᱷᱟᱱ ᱨᱮ ᱦᱚᱠ ᱟᱹᱭᱫᱟᱹᱨᱤ ᱢᱮᱱᱟᱜᱼᱟ, ᱢᱮᱱᱠᱷᱟᱱ ᱚᱱᱟ ᱦᱚᱠ ᱟᱹᱭᱫᱟᱹᱨᱤ ᱪᱮᱫ ᱥᱟᱹᱨᱤ ᱜᱮᱵᱚᱱ ᱚᱱᱟ ᱵᱚᱱ ᱨᱚᱯᱷᱟ ᱫᱚᱦᱚ ᱫᱟᱲᱮᱭᱟᱜ ᱠᱟᱱᱟ? ᱚᱱᱟ ᱩᱱ ᱵᱷᱳᱨ ᱨᱚᱯᱷᱟ ᱵᱟᱭ ᱜᱟᱱᱚᱜᱼᱟ ᱡᱩᱫᱤ ᱟᱢᱟᱜ ᱥᱚᱢᱟᱡᱽ ᱠᱮᱴᱮᱡ ᱵᱟᱭ ᱛᱟᱦᱮᱱᱟ᱾ ᱟᱢ ᱨᱤᱱ ᱥᱚᱢᱟᱡᱽ ᱨᱤᱱ ᱦᱚᱲ ᱦᱟᱱᱛᱮ ᱱᱟᱛᱮᱢ ᱪᱷᱤᱱᱜᱟᱹᱣ ᱪᱟᱵᱟ ᱠᱚᱣᱟ ᱵᱷᱤᱰᱤ ᱢᱮᱨᱚᱢ ᱞᱮᱠᱟ, ᱮᱱᱠᱷᱟᱱ ᱟᱢᱟᱜ ᱥᱚᱢᱟᱡᱽ ᱵᱟᱭ ᱨᱚᱯᱷᱟᱜᱼᱟ᱾ ᱚᱱᱟᱛᱮ ᱥᱚᱢᱟᱡᱽ ᱨᱤᱱ ᱦᱚᱲ ᱠᱚᱣᱟᱜ ᱱᱤᱛ ᱦᱚᱸ ᱟᱹᱰᱤ ᱥᱚᱠᱛᱚ ᱜᱮ ᱜᱟᱯᱟᱞᱢᱟᱨᱟᱣ ᱪᱟᱹᱞᱩ ᱟᱠᱟᱱᱟ᱾ ᱯᱟᱨᱜᱟᱱᱟ ᱵᱟᱵᱟ ᱠᱚᱣᱟᱜ ᱠᱟᱛᱷᱟ ᱟᱹᱣᱨᱤ, ᱟᱠᱚᱣᱟᱜ ᱡᱟᱡᱽᱢᱮᱱᱴ, ᱟᱠᱚᱣᱟᱜ ᱫᱤᱥ ᱦᱩᱫᱤᱥ ᱟᱹᱣᱨᱤ ᱠᱚ ᱪᱟᱞᱟ᱾ ᱱᱤᱛᱚᱝ ᱢᱟᱹᱡᱷᱤ ᱵᱟᱵᱟ ᱠᱚᱣᱟᱜ ᱟᱨ ᱵᱟᱝ ᱥᱚᱢᱟᱡᱽ ᱫᱚᱨᱚᱫᱤᱭᱟᱹ ᱠᱚᱣᱟᱜ ᱟᱹᱰᱤᱜᱟᱱ ᱠᱚᱢᱮᱱᱴᱥ, ᱥᱴᱮᱴᱢᱮᱱᱴ ᱚᱱᱟ ᱦᱤᱡᱩᱜ ᱠᱟᱱᱟ, ᱚᱱᱟ ᱚᱞᱚᱜᱚᱜ ᱠᱟᱱᱟ, ᱟᱨ ᱚᱱᱟ ᱢᱟᱲᱟᱝ ᱥᱮᱫ ᱪᱮᱫ ᱞᱮᱠᱟ ᱚᱱᱟ ᱤᱢᱯᱞᱤᱢᱮᱱᱴᱚᱜᱼᱟ, ᱥᱚᱢᱟᱡᱽ ᱪᱮᱠᱟ ᱟᱨᱦᱚᱸ ᱢᱚᱡᱽᱵᱩᱛᱚᱜᱼᱟ, ᱱᱚᱣᱟ ᱵᱟᱵᱚᱛ ᱯᱩᱨᱟᱹ ᱜᱟᱹᱦᱤᱨ ᱛᱮ ᱜᱟᱯᱟᱞᱢᱟᱨᱟᱣ ᱪᱟᱞᱟᱜ ᱠᱟᱱᱟ᱾ ᱥᱮᱫᱟᱭ ᱠᱷᱚᱱ ᱜᱮ ᱢᱟᱹᱡᱷᱤ ᱟᱹᱨᱤ ᱥᱟᱥᱚᱱ ᱫᱚ ᱢᱟᱹᱡᱷᱤ ᱯᱟᱨᱟᱱᱤᱠ ᱜᱚᱰᱮᱛ ᱠᱚ ᱪᱚᱞ ᱟᱹᱜᱩ ᱟᱠᱟᱫᱟ᱾ ᱚᱱᱟ ᱠᱷᱟᱹᱛᱤᱨ ᱫᱮᱥ ᱯᱟᱨᱜᱟᱱᱟ ᱵᱟᱵᱟ ᱠᱚᱣᱟᱜ ᱢᱮᱱ ᱱᱚᱣᱟ ᱫᱚ ᱛᱚᱸᱜᱮ ᱜᱮ ᱛᱟᱦᱮᱱ ᱞᱟᱹᱠᱛᱤᱭᱟ᱾ ᱢᱟᱹᱡᱷᱤ ᱯᱟᱨᱜᱟᱱᱟ ᱢᱟᱦᱟᱞ ᱫᱩᱯᱲᱩᱵ ᱴᱷᱟᱶ ᱴᱷᱮᱱ ᱛᱮᱦᱮᱧ ᱫᱚ ᱟᱵᱚ ᱡᱟᱦᱟᱸ ᱛᱤᱱᱟᱹᱜ ᱜᱮ ᱯᱤᱲ ᱨᱮ ᱠᱤ ᱵᱟᱝ ᱛᱚᱨᱚᱯ ᱨᱮ ᱠᱤ ᱵᱟᱝ ᱫᱮᱥ ᱨᱮ ᱯᱟᱨᱜᱟᱱᱟ ᱠᱚ ᱢᱮᱱᱟᱜ ᱵᱚᱱᱟ, ᱚᱱᱟ ᱠᱚ ᱡᱟᱦᱟᱸ ᱛᱤᱱᱟᱹᱜ ᱜᱮ ᱯᱟᱨᱜᱟᱱᱟ ᱛᱟᱵᱚᱱ ᱠᱤ ᱵᱟᱝ ᱢᱟᱹᱡᱷᱤ ᱠᱚ ᱢᱮᱱᱟᱜ ᱠᱚᱣᱟ, ᱛᱮᱦᱮᱧ ᱱᱚᱰᱮ ᱡᱚᱛᱚ ᱦᱚᱲ ᱵᱚᱱ ᱫᱩᱲᱩᱵ ᱢᱤᱫ ᱟᱠᱟᱱᱟ᱾ ᱟᱨ ᱟᱵᱚᱣᱟᱜ ᱢᱮᱱ ᱨᱮᱱᱟᱜ ᱠᱤ ᱵᱟᱝ ᱟᱵᱚᱣᱟᱜ ᱢᱚᱠᱥᱚᱫ ᱫᱚ ᱠᱤ ᱵᱟᱝ ᱟᱵᱚᱣᱟᱜ ᱢᱩᱠᱷᱭᱚ ᱵᱤᱱᱫᱩ ᱫᱚ ᱱᱚᱣᱟ ᱠᱟᱱᱟ ᱡᱮ ᱛᱮᱦᱮᱧ ᱟᱵᱚᱣᱟᱜ ᱥᱟᱹᱨᱤᱜᱮ ᱥᱟᱶᱛᱟ ᱥᱚᱢᱟᱡᱽ ᱩᱱᱟᱹᱜ ᱜᱮ ᱵᱚᱠᱚᱞ ᱵᱚᱰᱮ ᱪᱟᱵᱟᱜ ᱠᱟᱱᱟ᱾ ᱟᱵᱚᱨᱤᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱦᱚᱨ ᱰᱟᱦᱟᱨ ᱠᱚ ᱵᱟᱝ ᱠᱚ ᱴᱷᱤᱠᱟᱹ ᱧᱟᱢ ᱫᱟᱲᱮᱭᱟᱜ ᱠᱟᱱᱟ, ᱪᱮᱫ ᱚᱠᱟ ᱠᱟᱱᱟ ᱵᱮᱥ, ᱪᱮᱫ ᱚᱠᱟ ᱠᱟᱱᱟ ᱵᱟᱹᱲᱤᱡ᱾ ᱟᱵᱚ ᱫᱮᱥ ᱨᱮ ᱫᱤᱥᱚᱢ ᱨᱮ ᱫᱤᱱ ᱜᱮ ᱟᱭᱢᱟ ᱞᱮᱠᱟᱱᱟᱜ ᱜᱚᱴᱟᱝ ᱞᱮᱠᱟᱱᱟᱜ ᱟᱵᱚᱣᱟᱜ ᱱᱟᱦᱟᱪᱟᱨ ᱦᱩᱭᱩᱜ ᱠᱟᱱᱟ, ᱠᱤ ᱵᱟᱝ ᱟᱵᱚᱣᱟᱜ ᱥᱟᱶᱛᱟ ᱥᱚᱢᱟᱡᱽ ᱟᱹᱨᱤᱪᱟᱹᱞᱤ ᱵᱟᱝ ᱵᱚᱱ ᱴᱷᱤᱠᱟᱹ ᱫᱟᱲᱮᱭᱟᱜ ᱠᱟᱱᱟ᱾ ᱵᱚᱸᱜᱟ ᱵᱩᱨᱩ ᱠᱤ ᱵᱟᱝ ᱟᱵᱚᱣᱟᱜ ᱦᱚᱨᱚᱜ ᱵᱟᱸᱫᱮ, ᱟᱵᱚᱣᱟᱜ ᱚᱞ ᱯᱟᱲᱦᱟᱣ, ᱟᱵᱚᱣᱟᱜ ᱡᱟᱦᱟᱸ ᱛᱤᱱᱟᱹᱜ ᱜᱮ ᱥᱮᱫᱟᱭ ᱠᱷᱚᱱᱟᱜ ᱪᱟᱞᱟᱣ ᱦᱤᱡᱩᱜ ᱠᱟᱱ ᱛᱟᱦᱮᱱᱟ, ᱚᱱᱟ ᱠᱚ ᱵᱟᱹᱭ ᱵᱟᱹᱭ ᱛᱮᱵᱚᱱ ᱞᱚᱴᱚᱢ ᱤᱫᱤᱭᱮᱜᱼᱟ ᱠᱤ ᱵᱟᱝ ᱵᱚᱱ ᱦᱤᱲᱤᱧ ᱤᱫᱤᱭᱮᱜᱼᱟ᱾ ᱚᱱᱟ ᱠᱚ ᱵᱟᱵᱚᱫ ᱛᱮᱜᱮ ᱛᱮᱦᱮᱧ ᱟᱞᱮ ᱯᱟᱨᱜᱟᱱᱟ ᱠᱚ ᱠᱤ ᱵᱟᱝ ᱢᱟᱹᱡᱷᱤ ᱠᱚ ᱦᱚᱛᱮ ᱛᱮ ᱠᱤ ᱵᱟᱝ ᱥᱟᱶᱛᱟ ᱫᱚᱨᱚᱫᱤᱭᱟᱹ, ᱫᱤᱥᱚᱢ ᱫᱩᱞᱟᱹᱲᱤᱭᱟᱹ ᱠᱚ ᱦᱚᱛᱮ ᱛᱮ ᱛᱮᱦᱮᱧ ᱱᱚᱰᱮ ᱯᱟᱣᱲᱟ ᱫᱮᱥ ᱯᱟᱨᱜᱟᱱᱟ ᱠᱤ ᱵᱟᱝ ᱱᱚᱰᱮ ᱫᱷᱟᱲ ᱫᱤᱥᱚᱢ ᱫᱮᱥ ᱯᱟᱨᱜᱟᱱᱟ ᱱᱚᱣᱟ ᱜᱚᱴᱟ ᱠᱮᱜᱼᱟᱭ ᱡᱮ ᱠᱚᱞᱦᱟᱱ ᱯᱚᱨᱢᱚᱱᱰᱚᱞ ᱪᱷᱮᱛᱨᱚ ᱨᱮ ᱡᱟᱦᱟᱸ ᱛᱤᱱᱟᱹᱜ ᱜᱮ ᱯᱟᱨᱜᱟᱱᱟ ᱠᱚ ᱢᱮᱱᱟᱜ ᱵᱚᱱᱟ, ᱢᱟᱹᱡᱷᱤ ᱠᱚ ᱢᱮᱱᱟᱜ ᱵᱚᱱᱟ, ᱥᱟᱶᱛᱮ ᱡᱟᱦᱟᱸᱭ ᱜᱮ ᱥᱟᱶᱛᱟ ᱨᱮ ᱠᱟᱹᱢᱤᱭᱟᱱ ᱦᱚᱲ ᱠᱚ ᱢᱮᱱᱟᱜ ᱵᱚᱱᱟ, ᱛᱮᱦᱮᱧ ᱫᱮᱞᱟ ᱵᱚᱱ ᱦᱤᱡᱩᱜ ᱢᱟ, ᱫᱮᱞᱟ ᱵᱚᱱ ᱜᱟᱞᱚᱪ ᱜᱚᱴᱟᱭ ᱢᱟ ᱡᱮ ᱚᱠᱟ ᱞᱮᱠᱟ ᱟᱵᱚ ᱱᱚᱣᱟ ᱥᱟᱶᱛᱟ ᱵᱚᱱ ᱱᱟᱯᱟᱭᱟ᱾ ᱛᱮᱦᱮᱧ ᱡᱮ ᱩᱱᱟᱹᱜ ᱵᱟᱹᱲᱤᱡ ᱤᱫᱤᱜ ᱠᱟᱱᱟ, ᱵᱟᱹᱲᱤᱡ ᱦᱚᱨ ᱰᱟᱦᱟᱨ ᱨᱮ ᱢᱮᱱᱟᱜᱼᱟ, ᱚᱱᱟ ᱠᱚ ᱵᱟᱠᱷᱨᱟ ᱛᱮ ᱛᱮᱦᱮᱧ ᱟᱞᱮ ᱡᱚᱛᱚ ᱦᱚᱲ ᱵᱚᱱ ᱥᱮᱴᱮᱨ ᱟᱠᱟᱱᱟ᱾ ᱟᱫᱚ ᱱᱤᱛᱚᱜ ᱥᱚᱢᱚᱭ ᱥᱮᱴᱮᱨ ᱟᱠᱟᱱᱟ ᱡᱮ ᱟᱵᱚ ᱞᱮᱠᱟᱱ ᱡᱩᱣᱟᱹᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱟᱵᱚ ᱥᱟᱶᱛᱟ ᱨᱮ ᱠᱟᱹᱢᱤ ᱦᱩᱭᱩᱜ ᱛᱟᱵᱚᱱᱟ᱾ ᱪᱮᱠᱟᱛᱮ ᱚᱞ ᱟᱨ ᱯᱟᱲᱦᱟᱣ ᱫᱚ ᱚᱱᱟ ᱫᱚ ᱢᱤᱫᱴᱤᱡ ᱟᱵᱚᱣᱟᱜ ᱵᱮᱥᱤᱠ ᱟᱝᱜ ᱠᱟᱱᱟ, ᱢᱤᱫᱴᱤᱡ ᱚᱱᱟ ᱫᱚ ᱦᱩᱭᱩᱜ ᱜᱮᱭᱟ᱾ ᱢᱮᱱᱠᱷᱟᱱ ᱥᱟᱶᱛᱟ ᱟᱨ ᱥᱚᱢᱟᱡᱽ ᱡᱩᱫᱤ ᱱᱤᱛᱚᱜ ᱡᱩᱫᱤ ᱟᱵᱚ ᱵᱟᱵᱚᱱ ᱩᱛᱱᱟᱹᱣᱟ, ᱥᱟᱶᱛᱟ ᱥᱚᱢᱟᱡᱽ ᱠᱤ ᱵᱟᱝ ᱥᱟᱥᱚᱱ ᱵᱮᱵᱚᱥᱛᱷᱟ ᱨᱮ ᱡᱩᱫᱤ ᱵᱟᱝ ᱵᱚᱱ ᱠᱟᱹᱢᱤᱭᱟ, ᱮᱱᱠᱷᱟᱱ ᱱᱚᱣᱟ ᱫᱚ ᱟᱹᱰᱤ ᱵᱟᱹᱲᱤᱡᱚᱜᱼᱟ᱾ ᱟᱨ ᱦᱤᱡᱩᱜ ᱠᱟᱱ ᱥᱚᱢᱚᱭ ᱨᱮᱫᱚ ᱯᱟᱞᱮᱫ ᱟᱵᱚ ᱥᱟᱱᱛᱟᱲ ᱦᱚᱸ ᱡᱮ ᱱᱚᱜᱼᱚ ᱱᱚᱝᱠᱟ ᱵᱟᱠᱚ ᱢᱮᱱ ᱠᱮᱫ ᱞᱮᱠᱟ ᱠᱮᱱᱫᱨᱚᱭ ᱞᱮᱠᱟ ᱯᱤᱴᱤ ᱠᱟᱛᱮ ᱵᱚᱱ ᱜᱩᱡᱩᱜᱼᱟ᱾ ᱚᱱᱟ ᱞᱟᱹᱜᱤᱫ ᱤᱧ ᱢᱮᱱᱟ ᱡᱮ ᱮᱲᱮ ᱦᱚᱪᱚᱜ ᱠᱟᱱᱟᱢ, ᱟᱹᱫᱤᱢ ᱮᱲᱮ ᱦᱚᱪᱚᱜ ᱠᱟᱱᱟᱢ, ᱚᱛ ᱦᱟᱥᱟ ᱚᱲᱟᱜ ᱫᱩᱣᱟᱹᱨ ᱮᱨᱟ ᱩᱨᱩ ᱥᱟᱱᱟᱢ, ᱦᱟᱺᱰᱤ ᱯᱟᱹᱨᱣᱟᱹ ᱨᱮᱢ ᱡᱚᱵᱮ ᱟᱠᱟᱱ ᱫᱤᱥᱟᱹ ᱵᱟᱹᱱᱩᱜ ᱛᱟᱢᱟ, ᱟᱨ ᱪᱤᱠᱤ ᱨᱮᱢ ᱡᱤᱠᱤ ᱵᱟᱲᱟᱭ ᱠᱟᱱᱟ ᱦᱩᱫᱤᱥ ᱵᱟᱹᱱᱩᱜ ᱛᱟᱢᱟ, ᱵᱟᱹᱱᱩᱜ ᱛᱟᱢᱟ ᱟᱠᱟᱥᱵᱟᱱᱤ ᱫᱩᱨᱫᱚᱨᱥᱚᱱ ᱟᱹᱫᱤᱢ, ᱵᱟᱹᱱᱩᱜ ᱛᱟᱢᱟ ᱪᱤᱠᱤ ᱨᱮᱱᱟᱜ ᱪᱤᱱᱦᱟᱹᱯ ᱟᱹᱫᱤᱢ, ᱮᱲᱮ ᱦᱚᱪᱚᱜ ᱠᱟᱱᱟᱢ ᱟᱹᱫᱤᱢ ᱮᱲᱮ ᱦᱚᱪᱚᱜ ᱠᱟᱱᱟᱢ, ᱚᱛ ᱦᱟᱥᱟ ᱚᱲᱟᱜ ᱫᱩᱣᱟᱹᱨ ᱮᱨᱟ ᱩᱨᱩ ᱥᱟᱱᱟᱢ᱾ ᱱᱚᱣᱟ ᱦᱮᱞᱢᱮᱞ ᱛᱟᱞᱟ ᱛᱮᱜᱮ ᱴᱷᱟᱹᱣᱠᱟᱹ ᱜᱚᱴᱟ ᱠᱮᱫᱟ ᱢᱟᱹᱡᱷᱤ ᱯᱟᱨᱟᱱᱤᱠ ᱫᱤᱥᱚᱢ ᱯᱟᱨᱜᱟᱱᱟ ᱵᱟᱵᱟ, ᱡᱟᱦᱟᱸ ᱫᱚ ᱞᱟᱦᱟ ᱠᱷᱚᱱ ᱛᱟᱦᱮᱱ ᱠᱟᱱᱟ, ᱚᱱᱟ ᱢᱟᱹᱡᱷᱤ ᱟᱹᱨᱤ ᱵᱮᱵᱚᱥᱛᱟ ᱛᱮᱜᱮ ᱥᱟᱱᱟᱢ ᱞᱮᱠᱟᱱ ᱠᱟᱹᱢᱤ ᱦᱚᱨᱟ ᱫᱚ ᱛᱚᱨᱟᱣ ᱞᱟᱹᱠᱛᱤ ᱢᱮᱱᱟᱜᱼᱟ᱾ ᱚᱠᱟ ᱵᱚᱫᱚᱞ ᱥᱟᱶᱛᱮ ᱥᱟᱱᱛᱟᱲ ᱥᱟᱶᱛᱟ ᱨᱮᱱᱟᱜ ᱟᱹᱱ ᱟᱹᱨᱤ ᱵᱮᱵᱚᱥᱛᱟ ᱵᱚᱫᱚᱞ ᱫᱚ ᱮᱠᱟᱞ ᱵᱟᱝ ᱵᱩᱜᱤᱭᱟ᱾ ᱱᱚᱣᱟ ᱦᱮᱞᱢᱮᱞ ᱨᱮ 2021 ᱥᱟᱹᱦᱤᱛ ᱨᱮᱱᱟᱜ ᱦᱚᱲ ᱞᱮᱠᱷᱟ ᱨᱮ ᱥᱟᱨᱱᱟ ᱠᱳᱰ ᱵᱟᱵᱚᱫ ᱛᱮᱦᱚᱸ ᱠᱚ ᱜᱟᱯᱟᱞ ᱢᱟᱨᱟᱣ ᱞᱮᱱᱟ ᱟᱨ ᱚᱱᱟ ᱥᱟᱶ ᱥᱚᱢᱟᱡᱽ ᱨᱮᱱᱟᱜ ᱟᱨᱦᱚᱸ ᱮᱴᱟᱜ ᱩᱛᱱᱟᱹᱣ ᱨᱮᱱᱟᱜ ᱠᱟᱛᱷᱟ ᱦᱚᱸᱠᱚ ᱜᱟᱯᱟᱞ ᱢᱟᱨᱟᱣ ᱞᱮᱱ ᱛᱟᱦᱮᱸᱱ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱯᱩᱨᱩᱞᱤᱭᱟᱹ ᱡᱮᱞᱟ ᱨᱮᱱᱟᱜ ᱠᱟᱥᱤᱯᱩᱨ ᱵᱚᱱᱚᱛ ᱥᱟᱞᱰᱤᱦᱟ ᱟᱹᱛᱩ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚᱣᱟᱜ ᱠᱩᱨᱩᱢᱩᱴᱩ ᱛᱮ ᱟᱹᱫᱤᱵᱟᱹᱥᱤ ᱠᱚ 2021 ᱦᱚᱲ ᱞᱮᱠᱷᱟ ᱨᱮ ᱡᱟᱛᱮ ᱥᱟᱨᱱᱟ ᱫᱷᱚᱨᱚᱢ ᱠᱳᱰ ᱠᱚ ᱚᱞ ᱦᱚᱪᱚᱭ ᱢᱟ ᱟᱨ ᱡᱷᱟᱲᱠᱷᱚᱸᱰ ᱯᱚᱱᱚᱛ ᱨᱮ ᱥᱟᱱᱛᱟᱞ ᱨᱟᱡᱽᱵᱷᱟᱥᱟ ᱨᱮᱱᱟᱜ ᱢᱟᱱᱚᱛ ᱮ ᱧᱟᱢ ᱢᱟ, ᱚᱱᱟ ᱠᱷᱟᱹᱛᱤᱨ ᱥᱮᱢᱞᱮᱫ ᱨᱮᱱ ᱟᱹᱜᱩᱣᱟᱱ ᱠᱚ ᱟᱹᱛᱩ ᱴᱚᱞᱟ ᱠᱚᱨᱮ ᱥᱟᱸᱜᱷᱟᱨ ᱠᱟᱹᱢᱤᱦᱚᱨᱟ ᱥᱟᱶᱛᱮ ᱵᱷᱤᱛ ᱠᱚᱨᱮ ᱪᱤᱛᱟᱹᱨ ᱛᱟᱞᱟᱛᱮ ᱯᱨᱚᱪᱟᱨ ᱠᱚ ᱪᱟᱞᱟᱣ ᱮᱫᱟ᱾ ᱵᱟᱰᱟᱭ ᱧᱟᱢ ᱟᱠᱟᱱᱟ, ᱱᱚᱣᱟ ᱢᱩᱦᱤᱢ ᱚᱠᱛᱮ ᱨᱮ ᱟᱹᱫᱤᱵᱟᱹᱥᱤ ᱦᱚᱲ ᱠᱚᱣᱟᱜ ᱫᱷᱚᱨᱚᱢ ᱠᱳᱰ ᱨᱮᱱᱟᱜ ᱮᱠᱟᱞ ᱜᱮ ᱞᱟᱹᱠᱛᱤ ᱢᱮᱱᱟᱜᱼᱟ᱾ ᱚᱱᱟᱛᱮ ᱥᱟᱱᱟᱢ ᱥᱩᱥᱟᱹᱨᱤᱭᱟᱹ ᱠᱚᱦᱚᱸ ᱱᱚᱣᱟ ᱯᱨᱚᱪᱟᱨ ᱠᱟᱹᱢᱤᱦᱚᱨᱟ ᱨᱮ ᱯᱟᱹᱣᱲᱤ ᱠᱚ ᱞᱟᱦᱟ ᱟᱠᱟᱫᱟ᱾ ᱱᱚᱣᱟ ᱫᱚᱞᱤᱧ ᱚᱞ ᱠᱟᱫᱟ, ᱱᱮᱥ 2021 ᱫᱚ ᱦᱚᱲ ᱞᱮᱠᱷᱟ ᱨᱮᱭᱟᱜ ᱵᱚᱨᱥᱚ ᱠᱟᱱᱟ᱾ ᱚᱱᱟ ᱦᱚᱛᱮᱡ ᱛᱮᱜᱮ ᱥᱟᱱᱟᱢ ᱦᱚᱲᱞᱮ ᱵᱟᱲᱟᱭ ᱦᱚᱪᱚᱭᱮᱫ ᱠᱚᱣᱟ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱡᱮ ᱱᱤᱭᱟᱹ ᱵᱟᱨ ᱫᱚ ᱥᱟᱱᱟᱢ ᱟᱹᱫᱤᱵᱟᱹᱥᱤ ᱠᱚ ᱡᱟᱛᱮ ᱥᱟᱨᱱᱟ ᱫᱷᱚᱨᱚᱢ ᱠᱚᱵᱚᱱ ᱚᱞ ᱦᱚᱪᱚᱭ ᱢᱟ, ᱡᱟᱛᱮ ᱟᱵᱚᱣᱟᱜ ᱠᱚᱞᱚᱢ ᱠᱳᱰ ᱦᱩᱭᱩᱜ ᱢᱟ, ᱚᱱᱟ ᱦᱚᱛᱮᱡ ᱛᱮᱜᱮ ᱱᱚᱣᱟ ᱫᱮᱣᱟᱞ ᱞᱮᱠᱷᱚᱱ ᱠᱚᱫᱚ ᱦᱩᱭᱩᱜ ᱠᱟᱱᱟ᱾ ᱩᱲᱤᱥᱥᱟ ᱯᱚᱱᱚᱛ ᱵᱟᱞᱮᱥᱚᱨ ᱦᱚᱱᱚᱛ ᱰᱤᱜᱽᱨᱤᱯᱟᱦᱤ ᱨᱮᱱᱟᱜ ᱠᱚᱢᱚᱞᱟ ᱢᱟᱭᱛᱤ ᱚᱞ ᱤᱛᱩᱱ ᱟᱥᱲᱟ ᱨᱮ ᱥᱮᱨᱢᱟᱠᱤᱭᱟᱹ ᱵᱤᱱᱤᱰ ᱦᱩᱭ ᱥᱟᱹᱛ ᱮᱱᱟ ᱛᱮᱦᱮᱧ᱾ ᱚᱸᱰᱮ 155 ᱜᱚᱴᱟᱝ ᱪᱮᱪᱮᱫᱤᱭᱟᱹ ᱵᱤᱱᱤᱰ ᱠᱚ ᱮᱢ ᱠᱮᱫᱟ᱾ ᱱᱚᱰᱮ ᱫᱚ 20 ᱥᱮᱨᱢᱟ ᱦᱩᱭᱮᱱᱟ ᱵᱤᱱᱤᱰ ᱫᱚᱠᱚ ᱮᱢ ᱟᱹᱜᱩᱭᱮᱫᱟ᱾ ᱱᱤᱛᱚᱜ 155 ᱜᱤᱫᱽᱨᱟᱹ ᱠᱚ ᱵᱤᱱᱤᱰ ᱠᱚ ᱮᱢᱮᱜᱼᱟ᱾ ᱜᱚᱢᱠᱮ, ᱱᱚᱰᱮ ᱡᱚᱢ ᱧᱩ ᱫᱚ ᱪᱮᱫ ᱞᱮᱠᱟ ᱠᱚ ᱮᱢᱟ ᱠᱚ ᱠᱟᱱᱟ? ᱱᱚᱰᱮ ᱫᱚ, ᱱᱚᱰᱮ ᱢᱮᱥ ᱞᱮᱠᱟ ᱞᱮ ᱠᱚᱨᱟᱣ ᱠᱟᱜᱼᱟ, ᱦᱳᱥᱴᱮᱞ ᱞᱮᱠᱟ᱾ ᱟᱫᱚ ᱱᱚᱰᱮ ᱢᱟ ᱟᱥᱨᱚᱢ ᱠᱟᱱᱟ᱾ ᱟᱫᱚ ᱱᱚᱰᱮ ᱡᱚᱢ ᱧᱩ ᱤᱥᱤᱱ ᱵᱟᱥᱟᱝ ᱠᱟᱛᱮᱫ ᱡᱚᱛᱚ ᱞᱮ ᱮᱢᱟ ᱠᱚ ᱠᱟᱱᱟ᱾ ᱟᱫᱚ ᱱᱚᱰᱮ ᱫᱚ ᱴᱩᱠᱩᱡ ᱨᱮᱞᱮ ᱪᱚᱸᱫᱟᱭᱟᱞᱮ, ᱩᱛᱩ ᱫᱟᱠᱟ ᱡᱚᱛᱚ ᱱᱤᱨᱲᱟᱹ ᱴᱩᱠᱩᱡ ᱨᱮᱞᱮ ᱪᱚᱸᱫᱟᱭᱟ ᱟᱨ ᱩᱢ ᱯᱷᱩᱨᱪᱟᱹ ᱯᱷᱩᱨᱪᱤ ᱠᱟᱛᱮᱫ ᱟᱨ ᱟᱵᱚᱣᱟᱜ ᱦᱚᱨᱚᱜ ᱵᱟᱸᱫᱮ ᱞᱮᱠᱟ ᱠᱟᱛᱮᱫ ᱜᱮ ᱱᱚᱰᱮ ᱫᱟᱠᱟ ᱩᱛᱩ ᱫᱚᱞᱮ ᱪᱚᱸᱫᱟᱭᱟ᱾ ᱟᱨ ᱚᱱᱠᱟ ᱠᱟᱛᱮᱫ ᱜᱮ ᱡᱚᱛᱚ ᱜᱤᱫᱟᱹᱨ ᱯᱤᱫᱟᱹᱨ ᱞᱮ ᱡᱚᱢ ᱦᱚᱪᱚ ᱠᱚᱣᱟ, ᱚᱞᱚᱜ ᱜᱤᱫᱽᱨᱟᱹ ᱠᱚ ᱟᱨ ᱫᱤᱥᱚᱢ ᱦᱚᱲ ᱠᱚ, ᱡᱚᱛᱚ ᱦᱚᱲ ᱜᱮ᱾ ᱱᱚᱣᱟ ᱦᱟᱥᱟ ᱴᱩᱠᱩᱡ ᱨᱮ ᱪᱮᱫ ᱵᱚᱱ ᱪᱚᱸᱫᱟᱭᱟ? ᱦᱟᱥᱟ ᱫᱚ ᱚᱱᱟ ᱫᱷᱚᱨᱚᱢ ᱨᱮᱱᱟᱜ ᱴᱩᱠᱩᱡ ᱠᱟᱱᱟ᱾ ᱟᱨ ᱚᱱᱟ ᱫᱚ ᱟᱵᱚ ᱵᱚᱸᱜᱟ ᱵᱩᱨᱩ ᱥᱮᱵᱟ ᱥᱮᱨᱣᱟ ᱨᱮᱱᱟᱜ ᱴᱩᱠᱩᱡ ᱠᱟᱱᱟ᱾ ᱟᱨ ᱚᱱᱟ ᱛᱮᱠᱷᱟᱱ ᱫᱚ ᱵᱚᱸᱜᱟ ᱵᱩᱨᱩ ᱦᱚᱸ ᱠᱚ ᱟᱛᱟᱝᱟ ᱟᱨ ᱟᱵᱚ ᱦᱚᱸᱵᱚᱱ ᱡᱚᱢ ᱧᱩᱭᱟ᱾ ᱟᱵᱚ ᱡᱟᱦᱟᱸ ᱞᱮᱠᱟ ᱫᱟᱠᱟ ᱵᱚᱱ ᱡᱚᱢᱟ ᱟᱨ ᱠᱟᱹᱡ ᱱᱟᱦᱟᱜ ᱚᱛ ᱨᱮᱵᱚᱱ ᱚᱱᱠᱟ ᱵᱚᱱ, ᱢᱟᱱᱮ ᱵᱚᱱ ᱵᱩᱡᱩᱨ ᱧᱚᱜᱟ, ᱢᱟᱱᱮ ᱟᱫᱚ ᱱᱤᱨᱲᱟᱹ ᱴᱩᱠᱩᱡ ᱨᱮᱢ ᱪᱚᱸᱫᱟ ᱠᱟᱜ ᱠᱷᱟᱱ ᱫᱚ ᱟᱫᱚ ᱩᱱᱠᱩ ᱦᱚᱸᱠᱚ ᱟᱛᱟᱝᱟ᱾ ᱥᱮᱪᱮᱫᱚᱜ ᱞᱟᱹᱜᱤᱫ ᱞᱤᱧ ᱮᱢᱮᱜᱼᱟ᱾ ᱱᱚᱣᱟ ᱫᱚ ᱯᱳᱭᱞᱳ ᱫᱷᱟᱣ ᱞᱤᱧ ᱦᱮᱡ ᱞᱮᱱᱟ, ᱛᱤᱱ ᱡᱚᱠᱷᱚᱱ ᱨᱟᱹᱥᱠᱟᱹ ᱜᱮᱞᱤᱧ ᱵᱩᱡᱷᱟᱹᱣ ᱠᱮᱜᱼᱟ᱾ ᱟᱫᱚ ᱱᱤᱭᱟᱹ ᱫᱷᱟᱣ ᱫᱚ ᱦᱟᱭᱟᱨ ᱞᱤᱧ ᱮᱢᱮᱜᱼᱟ, ᱛᱚ ᱟᱹᱰᱤ ᱨᱟᱹᱥᱠᱟᱹ ᱞᱤᱧ ᱵᱩᱡᱷᱟᱹᱣᱮᱜᱼᱟ᱾